ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱚᱞᱪᱤᱠᱤ ᱨᱮᱭᱟᱜ ᱡᱟᱦᱟᱸ ᱚ ᱨᱟᱦᱟ ᱟᱲᱟᱝ, ᱚᱱᱟ ᱚ ᱨᱟᱦᱟ ᱟᱲᱟᱝ ᱛᱮ ᱚᱠᱟ ᱞᱮᱠᱟ ᱟᱹᱲᱟᱹ ᱠᱚ ᱜᱟᱵᱟᱱᱚᱜᱼᱟ, ᱚᱱᱟ ᱜᱮᱵᱚᱱ ᱪᱮᱫᱟ᱾ ᱤᱧᱟᱹᱜ ᱟᱸᱥ ᱛᱟᱦᱮᱱᱟ ᱡᱮ 2025 ᱨᱮᱭᱟᱜ ᱡᱟᱦᱟᱸ ᱢᱤᱥᱚᱱ ᱚᱞᱪᱤᱠᱤ, ᱚᱱᱟ ᱢᱤᱥᱚᱱ ᱚᱞᱪᱤᱠᱤ ᱵᱟᱠᱷᱨᱟ ᱛᱮ ᱥᱟᱱᱟᱢ ᱠᱚ ᱚᱞᱪᱤᱠᱤ ᱥᱮᱪᱮᱫ ᱨᱮᱭᱟᱜ ᱥᱮ ᱥᱚᱲᱠᱚ ᱨᱮᱭᱟᱜ ᱡᱟᱦᱟᱸ ᱨᱤᱠᱟᱹ, ᱚᱱᱟᱨᱮ ᱤᱧᱟᱹᱜ ᱢᱤᱫ ᱨᱩᱛᱤ ᱱᱚᱣᱟ ᱯᱨᱚᱪᱮᱥᱴᱟ ᱥᱮ ᱢᱤᱫ ᱨᱩᱛᱤ ᱤᱧᱟᱹᱜ ᱨᱤᱠᱟᱹ, ᱟᱥᱟᱭᱟᱹᱧ ᱱᱚᱣᱟ ᱨᱤᱠᱟᱹ ᱠᱟᱹᱴᱤᱡ ᱨᱮᱦᱚᱸ ᱡᱚᱣᱟᱜᱼᱟ᱾ ᱛᱟᱦᱞᱮ ᱢᱟ ᱮᱱᱠᱷᱟᱱ ᱟᱫᱚ ᱵᱤᱞᱚᱢ ᱵᱟᱝ ᱠᱟᱛᱮ ᱵᱚᱱ ᱧᱮᱞ ᱞᱮᱜᱮ ᱚᱠᱟ ᱞᱮᱠᱟ ᱚ ᱛᱮ ᱟᱹᱲᱟᱹ ᱠᱚ ᱜᱟᱵᱟᱱᱚᱜᱼᱟ᱾ ᱛᱟᱦᱞᱮ ᱜᱩᱨᱩ ᱜᱚᱢᱠᱮᱭᱟᱜ ᱡᱟᱦᱟᱸ ᱚᱞ ᱪᱮᱢᱮᱫ, ᱡᱟᱦᱟᱸ ᱯᱚᱛᱚᱵ, ᱚᱱᱟ ᱯᱚᱛᱚᱵ ᱠᱷᱚᱱ ᱜᱮ ᱛᱮᱦᱮᱧ ᱫᱚ ᱵᱚᱱ ᱪᱮᱫᱟ ᱥᱮᱵᱚᱱ ᱥᱚᱲᱠᱚᱭᱟ ᱥᱮᱵᱚᱱ ᱥᱮᱬᱟᱭᱟ᱾ ᱚ, ᱱᱚᱣᱟ ᱡᱟᱦᱟᱸ ᱨᱟᱦᱟ ᱟᱲᱟᱝ, ᱚᱱᱟ ᱨᱟᱦᱟ ᱟᱲᱟᱝ ᱛᱮᱜᱮ ᱚᱠᱟ ᱞᱮᱠᱟ ᱟᱹᱲᱟᱹ ᱠᱚ ᱜᱟᱵᱟᱱᱚᱜ ᱠᱟᱱᱟ, ᱚᱱᱟ ᱵᱚᱱ ᱧᱮᱞ ᱞᱮᱜᱮ᱾ ᱛᱟᱦᱞᱮ ᱱᱚᱰᱮ ᱱᱚᱜᱼᱚᱭ ᱵᱚᱱ ᱧᱮᱞ ᱮᱫᱟ, ᱚ, ᱱᱚᱣᱟ ᱨᱟᱦᱟ ᱟᱲᱟᱝ, ᱱᱚᱣᱟ ᱨᱟᱦᱟ ᱟᱲᱟᱝ ᱛᱮ ᱚᱠᱟ ᱞᱮᱠᱟ ᱟᱹᱲᱟᱹ ᱠᱚ ᱜᱟᱵᱟᱱᱚᱜ ᱠᱟᱱᱟ᱾ ᱚ, ᱚᱛ, ᱚᱛ᱾ ᱚ, ᱚᱜ, ᱚᱜ᱾ ᱚ, ᱚᱝ, ᱚᱝ᱾ ᱚ, ᱚᱞ, ᱚᱞ᱾ ᱚ, ᱟᱠ, ᱚᱠ᱾ ᱚ, ᱟᱡ, ᱚᱡ᱾ ᱚ, ᱟᱢ, ᱚᱢ᱾ ᱚ, ᱟᱣ, ᱚᱣ᱾ ᱚ, ᱤᱥ, ᱚᱥ᱾ ᱚ, ᱤᱦ, ᱚᱦ᱾ ᱚ, ᱤᱧ, ᱚᱧ᱾ ᱚ, ᱤᱨ, ᱚᱨ᱾ ᱚ, ᱩᱡ, ᱚᱡ᱾ ᱚ, ᱩᱫ, ᱚᱫ᱾ ᱚ, ᱩᱲ, ᱚᱲ᱾ ᱚ, ᱩᱭ, ᱚᱭ᱾ ᱚ, ᱮᱯ, ᱚᱯ᱾ ᱚ, ᱮᱰ, ᱚᱰ᱾ ᱚ, ᱮᱱ, ᱚᱱ᱾ ᱚ, ᱮᱲ, ᱚᱲ᱾ ᱚ, ᱳᱴ, ᱚᱴ᱾ ᱚ, ᱳᱵ, ᱚᱵ᱾ ᱚ, ᱚᱣ, ᱚᱣ᱾ ᱚ, ᱚᱦᱚ, ᱚᱦᱚ᱾ ᱱᱤᱛ ᱫᱚ ᱱᱚᱰᱮ ᱵᱚᱱ ᱧᱮᱞ ᱞᱮᱜᱮ, ᱚ, ᱳᱦᱚ, ᱚ, ᱤᱦ᱾ ᱟᱫᱚ ᱚ, ᱳᱦᱚ ᱫᱚ ᱵᱟᱝ, ᱚ, ᱤᱦ᱾ ᱚ, ᱤ, ᱚᱦ, ᱚ, ᱤ, ᱚᱦᱚ, ᱚ, ᱤ, ᱚᱦᱚ, ᱟᱨ ᱚ, ᱟᱡ, ᱚᱡ᱾ ᱱᱚᱣᱟ ᱫᱷᱟᱨᱮ ᱚ, ᱤ, ᱚ, ᱟᱡ, ᱚᱦᱚᱡ᱾ ᱚ, ᱤ, ᱚ, ᱟᱡ, ᱚᱦᱚᱡ᱾ ᱚᱱᱟ ᱛᱟᱭᱚᱢ ᱚ, ᱟᱠ, ᱚᱠ᱾ ᱚ, ᱩᱭ, ᱚᱭ᱾ ᱚ, ᱩᱭ, ᱚᱭ᱾ ᱚ, ᱟᱠ, ᱚᱠ᱾ ᱚ, ᱩᱭ, ᱚᱭ᱾ ᱚ, ᱟᱠ, ᱚ, ᱩᱭ, ᱚᱠᱚᱭ᱾ ᱱᱚᱣᱟ ᱫᱷᱟᱨᱮ ᱚ, ᱮᱰ, ᱚᱰ᱾ ᱚ, ᱟᱠ, ᱚᱠ᱾ ᱚ, ᱮᱰ, ᱚ, ᱟᱠ᱾ ᱚ, ᱮᱰ, ᱚ, ᱟᱠ, ᱚᱰᱚᱠ᱾ ᱚᱱᱟ ᱛᱟᱭᱚᱢ ᱚ, ᱟᱢ, ᱚᱢ᱾ ᱚ, ᱚᱱ, ᱚᱱ᱾ ᱚ, ᱟᱢ, ᱚᱢ᱾ ᱚ, ᱮᱱ, ᱚ, ᱮᱱ, ᱱᱚᱣᱟ ᱫᱚ ᱮᱱ᱾ ᱚ, ᱮᱱ, ᱚᱱ᱾ ᱚ, ᱟᱢ, ᱚ, ᱮᱱ, ᱚᱢᱚᱱ᱾ ᱚ, ᱤᱨ, ᱚ, ᱤᱨ, ᱚᱨ᱾ ᱚ, ᱚᱝ, ᱚᱝ᱾ ᱚ, ᱤᱨ, ᱚᱨ᱾ ᱚ, ᱚᱝ, ᱚᱝ᱾ ᱚ, ᱤᱨ, ᱚ, ᱚᱝ, ᱚᱨᱚᱝ᱾ ᱚ, ᱟᱢ, ᱚ, ᱮᱱ, ᱚᱢᱚᱱ᱾ ᱟᱢ, ᱚ, ᱮᱱ, ᱢᱚᱱ᱾ ᱟᱢ, ᱚ, ᱮᱱ, ᱢᱚᱱ᱾ ᱟᱢ, ᱚ, ᱢᱚ᱾ ᱚ, ᱤᱨ, ᱚ, ᱚᱝ, ᱚᱨᱚᱝ᱾ ᱤᱨ, ᱚ, ᱚᱝ, ᱨᱚᱝ᱾ ᱤᱨ, ᱚ, ᱚᱝ, ᱨᱚᱝ᱾ ᱤᱨ, ᱚ, ᱨᱚ᱾ ᱤᱨ, ᱚ, ᱨᱚ᱾ ᱟᱨᱦᱚᱸ ᱚᱱᱟ ᱛᱟᱭᱚᱢ ᱱᱚᱜᱼᱚ ᱱᱚᱣᱟ ᱠᱚᱵᱚᱱ ᱧᱮᱞ ᱞᱮᱜᱮ᱾ ᱚᱛ, ᱚ, ᱛᱚ᱾ ᱚ, ᱚ, ᱜᱚ, ᱚᱝ᱾ ᱚᱞ, ᱚ, ᱞᱚ᱾ ᱟᱠ, ᱚ, ᱠᱚ᱾ ᱟᱡ ᱚᱡᱚ, ᱟᱢ ᱚᱢᱚ, ᱟᱣ ᱚᱣᱚ᱾ ᱚᱱᱟ ᱛᱟᱭᱚᱢ ᱱᱚᱣᱟ ᱤᱥ ᱚᱥᱚ, ᱤᱦ ᱚᱦᱚ, ᱤᱧ ᱚᱧᱚ, ᱤᱨ ᱚᱨᱚ, ᱩᱪ ᱚᱪᱚ, ᱩᱫ ᱚᱫᱚ, ᱩᱬ ᱚᱲᱚ, ᱩᱭ ᱚᱭᱚ, ᱮᱯ ᱚᱯᱚ, ᱮᱰ ᱚᱰᱚ, ᱮᱱ ᱚᱱᱚ, ᱮᱲ ᱚᱲᱚ, ᱳᱴ ᱚᱴᱚ, ᱳᱵ ᱚᱵᱚ, ᱟᱣ ᱚᱣᱚ, ᱚᱦᱚ ᱚᱦᱚ᱾ ᱚᱱᱟ ᱛᱟᱭᱚᱢ ᱱᱚᱜᱼᱚ ᱱᱚᱣᱟ ᱪᱤᱛᱟᱹᱨ ᱠᱚ ᱢᱮᱱᱟᱜ ᱫᱚ ᱚᱱᱟ ᱞᱟᱛᱟᱨ ᱨᱮᱱᱟᱜ ᱤᱥ ᱚ, ᱤᱥ ᱚ, ᱥᱚ ᱥᱚ, ᱤᱥ ᱚ, ᱤᱥ ᱚ, ᱥᱚ ᱥᱚ, ᱟᱡ ᱚ, ᱟᱡ ᱚ, ᱡᱚ ᱡᱚ, ᱟᱡ ᱚ, ᱮᱱ ᱚ ᱚᱜ, ᱡᱚᱱᱚᱜ, ᱟᱡ ᱚ, ᱮᱱ ᱚ ᱚᱜ, ᱡᱚᱱᱚᱜ, ᱤᱦ ᱚ ᱮᱲ, ᱦᱚᱲ, ᱤᱦ ᱚ ᱮᱲ, ᱦᱚᱲ, ᱤᱦ ᱚ ᱮᱲ ᱟᱢ ᱚ, ᱦᱚᱲᱢᱚ, ᱤᱦ ᱚ ᱮᱲ ᱟᱢ ᱚ, ᱦᱚᱲᱢᱚ, ᱚᱜ ᱚ ᱮᱲ ᱚ, ᱚᱜ ᱚ ᱮᱲ ᱚ, ᱜᱚᱲᱚ, ᱚᱜ ᱚ ᱮᱲ ᱚ ᱟᱢ, ᱜᱚᱲᱚᱢ, ᱚᱜ ᱚ ᱮᱲ ᱚ ᱟᱢ, ᱜᱚᱲᱚᱢ, ᱤᱨ ᱚ ᱤᱦ ᱚ ᱮᱲ, ᱨᱚᱦᱚᱲ, ᱟᱡ ᱚ ᱟᱡ ᱚ, ᱡᱚᱡᱚ, ᱤᱨ ᱚ ᱟᱠ ᱚ ᱮᱲ, ᱨᱚᱠᱚᱲ, ᱤᱨ ᱚ ᱟᱠ ᱚ ᱮᱲ, ᱨᱚᱠᱚᱲ, ᱨᱚᱦᱚᱲ, ᱡᱚᱡᱚ, ᱨᱚᱠᱚᱲ, ᱨᱚᱠᱚᱲ, ᱤᱦ ᱚ ᱳᱴ ᱚ ᱚᱜ, ᱦᱚᱴᱚᱜ, ᱤᱦ ᱚ ᱳᱴ ᱚ ᱚᱜ, ᱦᱚᱴᱚᱜ, ᱳᱴ ᱚ ᱳᱴ ᱟᱠ ᱚ, ᱳᱴ ᱚ ᱳᱴ, ᱴᱚᱴ ᱟᱠ ᱚ ᱠᱚ, ᱴᱚᱴ ᱠᱚ, ᱳᱴ ᱚ ᱟᱠ ᱚ ᱮᱲ, ᱛᱚᱠᱚᱲ, ᱳᱴ ᱚ ᱟᱠ ᱮ, ᱳᱴ ᱚ ᱟᱠ ᱚ ᱮᱲ, ᱳᱴ ᱚ ᱟᱠ ᱚ ᱮᱲ, ᱛᱚᱠᱚᱲ᱾ ᱦᱚᱴᱚᱜ, ᱴᱚᱴᱠᱚ, ᱴᱚᱠᱚᱲ, ᱴᱚᱠᱚᱲ᱾ ᱨᱚᱦᱚᱲ ᱡᱚᱡᱚ, ᱨᱚᱠᱚᱲ, ᱨᱚᱠᱚᱲ, ᱦᱚᱴᱚᱜ, ᱴᱚᱴᱠᱚ, ᱴᱚᱠᱚᱲ, ᱴᱚᱠᱚᱲ᱾ ᱚᱱᱟ ᱛᱟᱭᱚᱢ ᱱᱚᱣᱟ ᱫᱷᱟᱨᱮᱭᱟᱜ ᱡᱟᱦᱟᱸ ᱥᱟᱠᱟᱢ, ᱚᱱᱟ ᱥᱟᱠᱟᱢ ᱵᱚᱱ ᱧᱮᱞ ᱞᱮᱜᱮ᱾ ᱚᱱᱟ ᱨᱮᱦᱚᱸ ᱱᱚᱰᱮ ᱢᱮᱱᱟᱜᱼᱟ ᱟ ᱟᱢ, ᱩᱫ ᱚ ᱫᱚ, ᱟ ᱟᱢ ᱟᱢ, ᱩᱫ ᱚ ᱫᱚ, ᱟ ᱚ ᱟᱠ ᱚ ᱩᱭ, ᱚ ᱟᱠ ᱚ ᱩᱭ, ᱚᱠᱚᱭ, ᱚ ᱟᱠ ᱚ ᱩᱭ, ᱚᱠᱚᱭ, ᱟᱢ ᱫᱚ ᱚᱠᱚᱭ? ᱤ ᱤᱧ ᱤᱧ, ᱩᱫ ᱚ ᱫᱚ, ᱟᱢ ᱚ, ᱤᱥ ᱚ, ᱢᱚᱥᱚ, ᱤᱧ ᱫᱚ ᱢᱚᱥᱚ᱾ ᱟᱡ ᱚ ᱟᱡ ᱚ ᱡᱚᱡᱚ, ᱮᱯᱷ ᱚ ᱟᱡ ᱚ ᱯᱚᱡᱚ, ᱮᱯᱷ ᱚ ᱟᱡ ᱚ ᱯᱚᱡᱚ᱾ ᱟ ᱚᱞ ᱚ ᱟᱢ, ᱟᱞᱚᱢ, ᱟᱡ ᱚ ᱟᱡ ᱚ ᱟᱢ ᱟ, ᱡᱚᱡᱚᱢᱟ, ᱟᱞᱚᱢ ᱡᱚᱡᱚᱢᱟ᱾ ᱡᱚᱡᱚ ᱯᱚᱡᱚ ᱟᱞᱚᱢ ᱡᱚᱡᱚᱢᱟ᱾ ᱟᱠ ᱚ, ᱟᱠ ᱚ ᱤᱨ, ᱠᱚᱠᱚᱨ, ᱟᱠ ᱚ, ᱟᱠ ᱚ ᱤᱨ, ᱠᱚᱠᱚᱨ᱾ ᱩᱵ ᱚ, ᱚᱛ ᱚ ᱤᱨ, ᱵᱚᱛᱚᱨ᱾ ᱟᱠ ᱚ, ᱟᱠ, ᱚᱞ ᱚ, ᱠᱚᱠᱞᱚ᱾ ᱟᱠ ᱚ, ᱟᱠ, ᱚᱞ ᱚ, ᱠᱚᱠᱞᱚ᱾ ᱟᱠ ᱚ, ᱚᱝ, ᱟᱠ ᱚ, ᱠᱚᱝᱠᱚ᱾ ᱟᱠ ᱚ, ᱚᱝ, ᱟᱠ ᱚ, ᱠᱚᱝᱠᱚ᱾ ᱟ ᱚᱞ ᱚ ᱟᱢ, ᱟᱞᱚᱢ᱾ ᱩᱵ ᱚ, ᱚᱛ ᱚ, ᱤᱨ ᱚ, ᱚᱜ, ᱯᱷᱟᱨᱠᱟ ᱟ, ᱵᱚᱛᱚᱨᱚᱜᱼᱟ᱾ ᱩᱵ ᱚ, ᱚᱛ ᱚ ᱤᱨ, ᱵᱚᱛᱚᱨ ᱚ ᱚ ᱚ, ᱯᱷᱟᱨᱠᱟ ᱟ, ᱵᱚᱛᱚᱨᱚᱜᱼᱟ, ᱟᱞᱚᱢ ᱵᱚᱛᱚᱨᱚᱜᱼᱟ᱾ ᱟ ᱚᱞ ᱚ ᱟᱢ, ᱟᱞᱚᱢ᱾ ᱟᱢ ᱚ, ᱟᱠ ᱚ, ᱤᱧ ᱚ ᱚ, ᱯᱷᱟᱨᱠᱟ ᱟ, ᱢᱚᱠᱚᱧᱚᱜᱼᱟ, ᱢᱚᱠᱚᱧ᱾ ᱟᱢ ᱚ, ᱟᱠ ᱚ, ᱤᱧ, ᱢᱚᱠᱚᱧ ᱚ ᱚ ᱚ ᱚ ᱚ ᱟ, ᱢᱚᱠᱚᱧᱚᱜᱼᱟ, ᱟᱞᱚᱢ ᱢᱚᱠᱚᱧᱚᱜᱼᱟ᱾ ᱟᱠ ᱚ, ᱟᱠ ᱚ ᱤᱨ, ᱠᱚᱠᱚᱨ᱾ ᱟᱠ ᱚ ᱠᱚ, ᱟᱠ ᱚ, ᱟᱠ ᱚᱞ ᱚ ᱚ, ᱯᱷᱟᱨᱠᱟ ᱟ, ᱠᱚᱠᱞᱚᱜᱼᱟ᱾ ᱟᱠ ᱚ ᱟᱠ ᱚᱞ ᱚ ᱚ, ᱠᱚᱠᱞᱚᱜ, ᱚᱞ ᱚ ᱚ ᱞᱚᱜ, ᱟᱠ ᱚ ᱟᱠ, ᱟᱠ ᱚ ᱟᱠ, ᱟᱠ ᱚ ᱟᱠ, ᱠᱚᱠ ᱚᱞ ᱚ ᱚ ᱞᱚᱜ, ᱯᱷᱟᱨᱠᱟ ᱟ, ᱠᱚᱠᱞᱚᱜᱼᱟ᱾ ᱠᱚᱠᱚᱨ ᱠᱚ ᱠᱚᱠᱞᱚᱜᱼᱟ᱾ ᱟ ᱟᱢ ᱟᱢ, ᱟ ᱟᱢ ᱟᱢ, ᱟ ᱚᱞ ᱟ ᱟᱢ, ᱟ ᱚᱞ ᱚ ᱟᱢ, ᱟᱞᱚᱢ᱾ ᱟ ᱚᱞ ᱚ ᱟᱢ, ᱟᱞᱚᱢ᱾ ᱟᱠ ᱚ, ᱟᱠ ᱚᱞ ᱚ ᱚ, ᱯᱷᱟᱨᱠᱟ ᱟ, ᱠᱚᱠᱞᱚᱜᱼᱟ᱾ ᱟᱢ ᱟᱞᱚᱢ, ᱟ ᱚᱞ ᱚ ᱟᱢ, ᱟᱞᱚᱢ ᱠᱚᱠᱞᱚᱜ᱾ ᱟᱠ ᱚ ᱟᱠ ᱚᱞ ᱚ ᱚ, ᱯᱷᱟᱨᱠᱟ ᱟ, ᱠᱚᱠᱞᱚᱜᱼᱟ᱾ ᱟᱞᱚᱢ, ᱟᱢ ᱟᱞᱚᱢ ᱠᱚᱠᱞᱚᱜᱼᱟ᱾ ᱤ ᱤᱧ ᱤᱧ, ᱱᱚᱣᱟ ᱛᱟᱭᱚᱢ ᱨᱮᱱᱟᱜ ᱫᱚ ᱤ ᱤᱧ ᱤᱧ, ᱟ ᱩᱭ ᱚ, ᱟᱭᱳ, ᱤ ᱤᱧ ᱤᱧ, ᱚ ᱚ ᱜᱚ, ᱤᱧ ᱟᱭᱳ ᱤᱧ ᱜᱚ᱾ ᱤ ᱤᱧ ᱤᱧ, ᱟ ᱩᱭ ᱚ, ᱟᱭᱳ, ᱩᱫ ᱚ ᱫᱚ, ᱤ ᱤᱧ ᱤᱧ, ᱚ ᱚᱜᱚ, ᱤᱧ ᱟᱭᱳ ᱫᱚ ᱤᱧ ᱜᱚ᱾ ᱤ ᱤᱧ ᱤᱧ, ᱟ ᱩᱭ ᱚ ᱟᱭᱳ, ᱟ ᱟᱡ ᱟᱡ, ᱟ ᱩᱭ ᱚ ᱟᱭᱳ, ᱩᱫ ᱚ ᱫᱚ, ᱤ ᱤᱧ ᱤᱧ, ᱚ ᱚ, ᱩᱭ ᱚ, ᱜᱚᱭᱚ, ᱤᱧ, ᱤ ᱤᱧ ᱤᱧ, ᱟᱭᱳ, ᱟᱡ ᱟᱭᱳ ᱫᱚ ᱤᱧ ᱜᱚᱭᱚ᱾ ᱚᱱᱟ ᱛᱟᱭᱚᱢ ᱡᱟᱦᱟᱸ ᱟᱹᱲᱟᱹ ᱠᱚ ᱢᱮᱱᱟᱜᱼᱟ, ᱚᱱᱟ ᱠᱚᱫᱚ ᱚᱛ ᱚ, ᱚᱞ ᱚ ᱚᱝ, ᱛᱚᱞᱚᱝ᱾ ᱟᱢ ᱚ, ᱚᱞ ᱚ ᱚᱝ, ᱢᱚᱞᱚᱝ᱾ ᱤᱦ ᱚ, ᱚᱞ ᱚ ᱚᱝ᱾ ᱤᱦ ᱚ, ᱚᱞ ᱚ ᱚᱝ, ᱦᱚᱞᱚᱝ᱾ ᱚ ᱚ, ᱚᱛ ᱚ ᱟᱢ, ᱜᱚᱛᱚᱢ᱾ ᱚ ᱚ, ᱚᱛ ᱚ ᱟᱢ, ᱜᱚᱛᱚᱢ᱾ ᱚᱞ ᱚ, ᱩᱫ ᱚ ᱟᱢ᱾ ᱚᱞ ᱚ, ᱩᱫ ᱚ ᱟᱢ, ᱞᱚᱫᱚᱢ᱾ ᱮᱯᱷ ᱚ, ᱮᱯᱷ ᱚ, ᱳᱴ ᱚ ᱟᱢ, ᱯᱚᱴᱚᱢ᱾ ᱮᱯᱷ ᱚ, ᱳᱴ ᱚ ᱟᱢ, ᱯᱚᱴᱚᱢ᱾ ᱚ ᱮᱲ, ᱟᱢ ᱚ ᱚᱡ, ᱚᱲᱢᱚᱡ᱾ ᱚ ᱮᱲ, ᱟᱢ ᱚ ᱟᱡ, ᱚᱲᱢᱚᱡ᱾ ᱤᱥ ᱚ, ᱤᱥ ᱤᱨ ᱚ ᱟᱡ, ᱥᱚᱥᱨᱚᱡ᱾ ᱤᱥ ᱚ, ᱤᱥ, ᱥᱚᱥ ᱤᱨ ᱚ ᱟᱡ, ᱨᱚᱡ, ᱥᱚᱥᱨᱚᱡ᱾ ᱮᱯᱷ ᱚ, ᱳᱴ, ᱟᱠ ᱚ ᱟᱡ, ᱯᱚᱴᱠᱚᱡ, ᱯᱚᱴᱠᱚᱡ᱾ ᱚᱱᱟ ᱛᱟᱭᱚᱢ ᱞᱟᱛᱟᱨ ᱨᱮᱱᱟᱜ ᱠᱚ ᱡᱟᱦᱟᱸ ᱠᱚ ᱢᱮᱱᱟᱜᱼᱟ, ᱚᱱᱟ ᱫᱚ ᱟᱠ ᱚ ᱚᱜ, ᱠᱚᱜ, ᱤᱦ ᱚ, ᱳᱴ ᱚ ᱚᱜ, ᱦᱚᱴᱚᱜ, ᱟᱠ ᱚ ᱩᱭ, ᱮᱰ, ᱚ, ᱚᱜ, ᱠᱚᱭ, ᱰᱚᱜ, ᱠᱚ ᱦᱚᱴᱚᱜ, ᱠᱚᱭ ᱰᱚᱜ᱾ ᱤᱦ ᱚ, ᱤᱨ ᱚ, ᱦᱚᱨᱚ, ᱤᱦ ᱚ, ᱳᱴ ᱚ ᱚᱜ, ᱦᱚᱴᱚᱜ, ᱤᱥ ᱚ, ᱟᱢ, ᱮᱰ ᱚ ᱚᱜ, ᱥᱚᱢᱰᱚᱜ᱾ ᱦᱚᱨᱚ ᱦᱚᱴᱚᱜ ᱥᱚᱢᱰᱚᱜ᱾ ᱠᱚ ᱦᱚᱴᱚᱜ ᱠᱚᱭᱰᱚᱜ, ᱦᱚᱨᱚ ᱦᱚᱴᱚᱜ ᱥᱚᱢᱰᱚᱜ᱾ ᱟᱵᱚ, ᱟ, ᱩᱵ ᱚ, ᱟᱵᱚ, ᱩᱫ ᱚ ᱫᱚ, ᱤᱦ ᱚ ᱮᱲ ᱦᱚᱲ, ᱤᱦ ᱚ ᱮᱯ ᱚ ᱮᱱ ᱦᱚᱯᱚᱱ᱾ ᱟᱵᱚ ᱫᱚ ᱦᱚᱲ ᱦᱚᱯᱚᱱ᱾ ᱟᱵᱚ, ᱟ ᱩᱵ ᱚ ᱟᱵᱚ, ᱩᱫ ᱚ ᱫᱚ, ᱤᱦ ᱚ ᱮᱲ ᱦᱚᱲ, ᱤᱦ ᱚ ᱮᱯ ᱚ ᱮᱱ ᱦᱚᱯᱚᱱ᱾ ᱟ ᱩᱵ ᱚ ᱟᱵᱚ, ᱩᱫ ᱚ ᱫᱚ, ᱩᱵ ᱚ ᱵᱚ, ᱤᱨ ᱚ ᱮᱲ ᱟ ᱨᱚᱲᱟ᱾ ᱟᱵᱚ ᱫᱚ ᱵᱚ ᱨᱚᱲᱟ᱾ ᱟᱵᱚ ᱫᱚ ᱵᱚ ᱨᱚᱲᱟ᱾ ᱟ ᱩᱵ ᱚ ᱟᱵᱚ, ᱩᱵ ᱚ ᱵᱚ, ᱚᱞ ᱚ ᱚᱜ ᱚ ᱮᱱ ᱚ ᱚᱜ ᱯᱷᱟᱨᱠᱟ ᱟ, ᱞᱚᱜᱚᱱᱚᱜᱼᱟ᱾ ᱚᱞ ᱚ ᱚᱜ ᱚ ᱮᱱ ᱞᱚᱜᱚᱱ ᱚ ᱚᱜ ᱯᱷᱟᱨᱠᱟ ᱟ, ᱟᱵᱚ ᱵᱚ ᱞᱚᱜᱚᱱᱚᱜᱼᱟ᱾ ᱚ ᱚᱞ ᱚ ᱚᱜ ᱚᱞᱚᱜ, ᱩᱵ ᱚ ᱵᱚ, ᱚᱞ ᱚ ᱚᱜ ᱚ ᱮᱱ ᱚ ᱚᱜ ᱯᱷᱟᱨᱠᱟ ᱟ, ᱞᱚᱜᱚᱱᱚᱜᱼᱟ᱾ ᱚᱞᱚᱜ ᱵᱚ ᱞᱚᱜᱚᱱᱚᱜᱼᱟ᱾ ᱚ ᱚᱞ ᱚᱞ, ᱩᱵ ᱚ ᱵᱚ, ᱮ ᱚᱛ ᱚ ᱮᱛᱚ, ᱟᱡ ᱚ ᱚᱝ ᱡᱚᱝ, ᱟ ᱯᱷᱟᱨᱠᱟ ᱟ᱾ ᱚᱞ ᱵᱚ ᱮᱛᱚ ᱡᱚᱝᱟ᱾ ᱚ ᱚᱞ ᱚᱞ, ᱚᱵ ᱚᱵᱚ, ᱮ ᱚᱛ ᱚ ᱮᱛᱚ, ᱟᱡ ᱚ ᱚᱝ ᱯᱷᱟᱨᱠᱟ ᱟ, ᱡᱚᱝᱟ, ᱚᱞ ᱵᱚ ᱮᱛᱚ ᱡᱚᱝᱟ᱾ ᱤᱨ ᱚ ᱮᱲ ᱨᱚᱲ, ᱩᱵ ᱚᱵᱚ, ᱮ ᱚᱛ ᱚ ᱮᱛᱚ, ᱟᱡ ᱚ ᱚᱝ ᱟ, ᱟᱡ ᱚ ᱚᱝ ᱯᱷᱟᱨᱠᱟ ᱟ, ᱡᱚᱝᱟ, ᱨᱚᱲ ᱵᱚ ᱮᱛᱚ ᱡᱚᱝᱟ᱾ ᱟᱵᱚ ᱫᱚ ᱦᱚᱲ ᱦᱚᱯᱚᱱ, ᱟᱵᱚ ᱫᱚᱵᱚ ᱨᱚᱲᱟ, ᱟᱵᱚ ᱵᱚ ᱞᱚᱜᱚᱱᱚᱜᱼᱟ, ᱚᱞᱚᱜ ᱵᱚ ᱞᱚᱜᱚᱱᱚᱜᱼᱟ, ᱚᱞ ᱵᱚ ᱮᱛᱚ ᱡᱚᱝᱟ, ᱨᱚᱲ ᱵᱚ ᱮᱛᱚ ᱡᱚᱝᱟ᱾ ᱛᱟᱦᱚᱞᱮ ᱜᱟᱛᱮ ᱠᱚ, ᱛᱮᱦᱮᱧᱟᱜ ᱱᱚᱣᱟ ᱡᱟᱦᱟᱸ ᱪᱤᱠᱤ ᱨᱮᱭᱟᱜ ᱡᱟᱦᱟᱸ ᱚ ᱨᱟᱦᱟ ᱟᱲᱟᱝ, ᱚᱞ ᱪᱤᱠᱤ ᱨᱮᱭᱟᱜ ᱡᱟᱦᱟᱸ ᱨᱟᱦᱟ ᱟᱲᱟᱝ ᱚ, ᱚᱱᱟ ᱨᱟᱦᱟ ᱟᱲᱟᱝ ᱛᱮ ᱜᱩᱨᱩ ᱜᱚᱢᱠᱮᱭᱟᱜ ᱡᱟᱦᱟᱸ ᱚᱞ ᱪᱮᱢᱮᱫ ᱨᱮ ᱡᱟᱦᱟᱸ ᱟᱹᱲᱟᱹ ᱠᱚ ᱜᱟᱵᱟᱱ ᱟᱠᱟᱱᱟ, ᱚᱠᱟ ᱞᱮᱠᱟ ᱚᱱᱟ ᱚ ᱛᱮ ᱟᱹᱲᱟᱹ ᱠᱚ ᱜᱟᱵᱟᱱ ᱟᱠᱟᱱᱟ, ᱚᱱᱟᱜᱮ ᱛᱮᱦᱮᱧ ᱫᱚᱵᱚ ᱥᱚᱲᱠᱚ ᱠᱮᱫᱟ ᱟᱥᱟᱭᱟᱹᱧ᱾ ᱛᱟᱦᱚᱞᱮ ᱱᱤᱭᱟᱹ ᱛᱟᱭᱚᱢ ᱫᱚ ᱟ ᱡᱟᱦᱟᱸ ᱨᱟᱦᱟ ᱟᱲᱟᱝ, ᱚᱱᱟ ᱨᱟᱦᱟ ᱟᱲᱟᱝ ᱛᱮ ᱱᱤᱭᱟᱹ ᱛᱟᱭᱚᱢ ᱫᱟᱨᱟᱢ ᱨᱮᱱᱟᱜ ᱡᱟᱦᱟᱸ ᱵᱷᱤᱰᱤᱭᱳ, ᱚᱱᱟ ᱵᱷᱤᱰᱤᱭᱳ ᱨᱮᱵᱚᱱ ᱥᱮᱬᱟᱭᱟ᱾ ᱛᱟᱦᱚᱞᱮ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ᱾